ᱢᱚᱱ ᱨᱮᱱᱟᱜ ᱠᱚᱥᱴᱚ ᱟᱨ ᱢᱮᱫ ᱨᱮᱱᱟᱜ ᱢᱮᱫ ᱫᱟᱜ ᱚᱠᱚᱭ ᱦᱚᱸ ᱟᱞᱚᱢ ᱵᱟᱰᱟᱭ ᱚᱪᱚ ᱟᱠᱚᱣᱟ᱾ ᱥᱩᱠ ᱨᱮ ᱵᱟᱹᱱᱩᱢ ᱨᱮᱦᱚᱸ ᱦᱚᱲ ᱟᱞᱚᱢ ᱞᱟᱹᱭ ᱟᱠᱚᱣᱟ, ᱠᱟᱨᱚᱱ ᱦᱚᱲ ᱠᱚᱥᱴᱚ ᱠᱚ ᱮᱢ ᱫᱟᱲᱮᱭᱟᱢᱟ, ᱢᱮᱱᱠᱷᱟᱱ ᱠᱚᱥᱴᱚ ᱨᱮᱱᱟᱜ ᱵᱷᱟᱜᱽ ᱫᱚ ᱚᱠᱚᱭ ᱦᱚᱸ ᱵᱟᱝ ᱠᱚ ᱦᱟᱛ ᱫᱟᱲᱮᱭᱟᱜᱼᱟ᱾ ᱚᱠᱚᱭ ᱞᱟᱦᱟᱛᱮ ᱢᱤᱫ ᱠᱟᱛᱷᱟ ᱵᱟᱝ ᱨᱚᱲ ᱠᱟᱛᱮ ᱢᱤᱫ ᱵᱮᱲᱟ ᱦᱚᱸ ᱵᱟᱭ ᱛᱟᱦᱮᱸ ᱫᱟᱲᱮᱭᱟᱜ ᱠᱟᱱ ᱛᱟᱦᱮᱱᱟ, ᱛᱤᱦᱤᱧ ᱩᱱᱤ ᱫᱤᱱ ᱠᱮ ᱫᱤᱱ, ᱪᱟᱸᱫᱚ ᱠᱮ ᱪᱟᱸᱫᱚ ᱵᱟᱝ ᱨᱚᱲ ᱠᱟᱛᱮ ᱦᱚᱸᱭ ᱛᱟᱦᱮᱸ ᱫᱟᱲᱮᱭᱟᱜ ᱠᱟᱱᱟ᱾ ᱥᱚᱵ ᱥᱚᱢᱚᱭ ᱮᱢᱚᱱ ᱦᱚᱲ ᱥᱟᱛᱮ ᱛᱟᱦᱮᱱ ᱢᱮ, ᱚᱠᱚᱭ ᱟᱢᱮ ᱥᱚᱱᱢᱟᱱ ᱟᱢᱟ, ᱪᱮᱫᱟᱜ ᱥᱮ ᱥᱚᱱᱢᱟᱱ ᱫᱚ ᱫᱩᱞᱟᱹᱲ ᱠᱷᱚᱱ ᱦᱚᱸ ᱢᱩᱞᱞᱚᱵᱟᱱ ᱜᱮᱭᱟ᱾ ᱢᱤᱫᱴᱟᱝ ᱫᱷᱤᱨᱤ ᱞᱟᱹᱴᱩ ᱞᱟᱹᱴᱩ ᱠᱟᱸᱪᱮ ᱨᱟᱹᱯᱩᱫ ᱫᱟᱲᱮᱭᱟᱜᱼᱟ, ᱟᱨ ᱢᱤᱫᱴᱟᱝ ᱦᱩᱰᱤᱧ ᱢᱟᱪᱷᱟ ᱮᱲᱮ ᱠᱟᱛᱷᱟ ᱢᱤᱫᱴᱟᱝ ᱡᱤᱭᱚᱱᱮ ᱵᱟᱹᱲᱤᱡ ᱫᱟᱲᱮᱭᱟᱜᱼᱟ᱾ ᱯᱟᱹᱛᱭᱟᱹᱣ ᱡᱤᱱᱤᱥ ᱛᱤᱱᱟᱹᱜ ᱦᱟᱦᱟᱲᱟ! ᱯᱟᱹᱛᱭᱟᱹᱣ ᱠᱟᱨᱚᱱ ᱛᱮᱜᱮ ᱡᱟᱦᱟᱱᱟᱜ ᱮᱢ ᱧᱟᱢᱟ, ᱟᱨᱦᱚᱸ ᱯᱟᱹᱛᱭᱟᱹᱣ ᱠᱟᱨᱚᱱ ᱛᱮᱜᱮ ᱡᱟᱦᱟᱱᱟᱜ ᱮᱢ ᱟᱫᱟ᱾ ᱥᱟᱹᱜᱟᱹᱭ ᱫᱚ ᱴᱟᱠᱟ ᱯᱟᱭᱥᱟ ᱧᱮᱞ ᱛᱮᱫᱚ ᱵᱟᱝ ᱦᱩᱭᱩᱜᱼᱟ᱾ ᱥᱟᱹᱜᱟᱹᱭ ᱫᱚ ᱵᱷᱤᱛᱨᱤ ᱚᱱᱛᱚᱨ ᱠᱷᱚᱱ ᱦᱩᱭᱩᱜᱼᱟ᱾ ᱠᱟᱨᱚᱱ ᱴᱟᱠᱟ ᱯᱟᱭᱥᱟ ᱫᱚ ᱛᱤᱦᱤᱧ ᱢᱮᱱᱟᱜ, ᱜᱟᱯᱟ ᱵᱟᱹᱱᱩᱜ, ᱟᱨ ᱥᱟᱹᱜᱟᱹᱭ ᱫᱚ ᱛᱟᱦᱮᱱᱟ ᱡᱚᱱᱚᱢ ᱡᱚᱱᱚᱢ᱾ ᱢᱚᱱᱮ ᱵᱟᱹᱲᱤᱡ ᱛᱟᱦᱮᱱ ᱨᱮᱦᱚᱸ ᱚᱠᱚᱭ ᱞᱟᱸᱫᱟᱣᱟᱛᱮᱭ ᱛᱟᱦᱮᱸ ᱫᱟᱲᱮᱭᱟᱜ, ᱩᱱᱤ ᱞᱮᱠᱟᱱ ᱦᱚᱲ ᱫᱚ ᱟᱹᱰᱤ ᱠᱚᱢ ᱜᱮᱢ ᱥᱮᱸᱫᱽᱨᱟ ᱧᱟᱢ ᱠᱚᱣᱟ᱾ ᱦᱩᱰᱤᱧ ᱨᱮᱧ ᱪᱮᱫ ᱟᱠᱟᱫᱟ, ᱚᱠᱚᱭ ᱟᱢ ᱵᱟᱢ ᱟᱹᱲᱤᱥᱟᱭᱟ, ᱩᱱᱤ ᱟᱢ ᱵᱟᱭ ᱟᱹᱲᱤᱥᱟᱢᱟ᱾ ᱟᱨ ᱱᱤᱛᱚᱜ ᱤᱧ ᱪᱮᱫ ᱮᱫᱟ, ᱚᱠᱚᱭ ᱟᱢ ᱡᱚᱛᱚ ᱠᱷᱚᱱ ᱡᱟᱹᱥᱛᱤᱢ ᱢᱚᱡᱮᱭᱟ, ᱩᱱᱤ ᱜᱮ ᱞᱟᱦᱟᱨᱮᱭ ᱟᱹᱲᱤᱥᱟᱢᱟ᱾ ᱦᱚᱲ ᱮᱴᱟᱜ ᱦᱚᱲᱟᱜ ᱵᱟᱹᱲᱤᱡ ᱠᱚ ᱧᱟᱢ ᱞᱮᱠᱷᱟᱡ ᱵᱤᱪᱟᱹᱨᱯᱚᱛᱤ ᱦᱩᱭᱩᱜ ᱠᱚ ᱢᱮᱱᱟ, ᱟᱨ ᱱᱤᱡᱮᱨᱟᱜ ᱵᱟᱹᱲᱤᱡ ᱛᱟᱦᱮᱸ ᱞᱮᱱᱠᱷᱟᱱ ᱩᱠᱤᱞ ᱦᱩᱭᱩᱜ ᱠᱚ ᱪᱮᱥᱴᱟᱭᱟ᱾ ᱢᱮᱫ ᱫᱟᱜ ᱡᱚᱨᱚ ᱠᱟᱛᱮ ᱚᱠᱚᱭ ᱦᱚᱸ ᱵᱟᱢ ᱟᱴᱠᱟᱣ ᱫᱟᱲᱮᱭᱟᱭᱟ᱾ ᱚᱠᱚᱭ ᱥᱟᱹᱨᱤ ᱫᱩᱞᱟᱹᱲ ᱢᱮᱭᱟ, ᱩᱱᱤ ᱢᱮᱫ ᱫᱟᱜ ᱜᱮ ᱵᱟᱭ ᱡᱚᱨᱚ ᱦᱚᱪᱚᱣᱟᱛᱟᱢᱟ᱾ ᱛᱚ ᱯᱷᱨᱮᱱᱰ, ᱱᱚᱣᱟ ᱵᱷᱤᱰᱤᱭᱳ ᱧᱮᱞ ᱠᱟᱛᱮ ᱢᱤᱫᱴᱟᱝ ᱵᱚᱱ ᱞᱟᱭᱤᱠ ᱢᱟ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾ ᱟᱨ ᱚᱠᱚᱭ ᱯᱟᱹᱦᱤᱞ ᱠᱷᱚᱱ ᱯᱮ ᱥᱟᱵᱥᱠᱨᱟᱭᱤᱵ ᱟᱠᱟᱫᱼᱟ, ᱩᱱᱠᱩ ᱞᱟᱹᱜᱤᱫ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾